ᱥᱟᱱᱟᱢ ᱠᱚ ᱡᱚᱦᱟᱨ ᱜᱮ, ᱟᱹᱞᱤᱧ ᱜᱮ ᱪᱷᱟᱹᱜᱩᱱᱟᱛᱷ ᱥᱚᱨᱮᱱ᱾ ᱟᱥᱟᱭᱟᱞᱤᱧ ᱥᱟᱱᱟᱢ ᱠᱚ ᱱᱟᱯᱟᱭ ᱜᱮ ᱦᱮᱱᱟᱜ ᱯᱮᱭᱟ, ᱢᱚᱡᱽ ᱜᱮ ᱦᱮᱱᱟᱜ ᱯᱮᱭᱟ᱾ ᱛᱚ ᱟᱹᱞᱤᱧ ᱦᱚᱸ ᱱᱟᱯᱟᱭ ᱜᱮ ᱦᱮᱱᱟᱜ ᱞᱤᱧᱟ ᱟᱨ ᱢᱚᱡᱽ ᱜᱮ ᱦᱮᱱᱟᱜ ᱞᱤᱧᱟ᱾ ᱛᱚ ᱛᱮᱦᱮᱧᱟᱜ ᱵᱷᱤᱰᱤᱭᱳ ᱫᱚ ᱦᱟᱸᱜ ᱢᱤᱫ ᱡᱟᱛᱨᱟ ᱟᱯᱞᱳᱰ ᱟᱹᱜᱩ ᱠᱟᱛᱮ ᱥᱮᱴᱮᱨ ᱟᱠᱟᱱᱟ᱾ ᱟᱨ ᱞᱟᱹᱭ ᱞᱮᱠᱷᱟᱱ ᱢᱤᱫ ᱱᱮᱣᱛᱟ ᱜᱤᱨᱟᱹ ᱟᱹᱜᱩ ᱠᱟᱛᱮ ᱞᱤᱧ ᱥᱮᱴᱮᱨ ᱟᱠᱟᱱᱟ᱾ ᱚᱱᱟ ᱱᱮᱣᱛᱟ ᱜᱤᱨᱟᱹ ᱫᱚ ᱦᱩᱭᱩᱜ ᱠᱟᱱᱟ ᱡᱟᱛᱨᱟ ᱡᱟᱜᱽᱫᱷᱟᱞᱟ ᱞᱚᱪᱷᱢᱚᱱ ᱥᱚᱨᱮᱱ ᱞᱚᱪᱷᱢᱚᱱ ᱢᱩᱨᱢᱩ ᱱᱟᱭᱤᱴ ᱫᱷᱟᱢᱟᱠᱟ, ᱡᱟᱦᱟᱸ 2023-24 ᱥᱮᱠᱥᱚᱱ ᱵᱟᱠᱷᱨᱟᱭ ᱥᱟᱯᱲᱟᱣ ᱟᱠᱟᱫᱼᱟ ᱚᱱᱚᱞᱤᱭᱟᱹ ᱢᱟ ᱞᱚᱪᱷᱢᱚᱱ ᱢᱩᱨᱢᱩ ᱜᱚᱢᱠᱮ ᱛᱟᱹᱠᱤᱱᱟᱜ ᱥᱩᱯᱟᱨ ᱰᱩᱯᱟᱨ ᱥᱟᱱᱛᱟᱲᱤ ᱜᱟᱭᱟᱱ ᱯᱚᱛᱚᱵ ᱜᱤᱫᱤ ᱢᱮᱞᱮ ᱢᱮᱞᱮ ᱠᱚᱭᱮᱞ ᱦᱟᱨ ᱰᱟᱞᱮ, ᱜᱤᱫᱤ ᱢᱮᱞᱮ ᱢᱮᱞᱮ ᱠᱚᱭᱮᱞ ᱦᱟᱨ ᱰᱟᱞᱮ᱾ ᱛᱚ ᱡᱟᱦᱟᱸ 20 ᱵᱚᱪᱷᱚᱨ ᱞᱟᱦᱟ ᱵᱚᱱ ᱧᱮᱞ ᱞᱮᱫ ᱩᱱᱤ ᱜᱤᱫᱤ, ᱛᱚ ᱱᱤᱭᱟᱹ 2023 ᱢᱟ ᱪᱟᱵᱟᱭᱮᱱᱟ, 24 ᱥᱮᱠᱥᱚᱱ ᱨᱮᱵᱚᱱ ᱧᱮᱞ ᱧᱟᱢᱮᱭᱟ᱾ ᱛᱚ ᱚᱱᱟ ᱜᱮ ᱦᱟᱸᱜ ᱛᱮᱦᱮᱧ ᱱᱚᱣᱟ ᱨᱤᱞᱮᱴᱮᱰ ᱵᱷᱤᱰᱤᱭᱳ ᱵᱮᱱᱟᱣ ᱟᱠᱟᱱᱟ᱾ ᱛᱚ ᱞᱟᱦᱟᱛᱮ ᱡᱟᱛᱨᱟ ᱡᱟᱜᱽᱫᱷᱟᱞᱟ ᱤᱫᱤ ᱠᱟᱛᱮ ᱵᱷᱤᱰᱤᱭᱳ ᱞᱤᱧ ᱵᱮᱱᱟᱣ ᱞᱮᱫ ᱜᱮᱭᱟ᱾ ᱛᱚ ᱚᱱᱟᱨᱮ ᱟᱭᱢᱟ ᱠᱚᱢᱮᱱᱴ ᱛᱟᱦᱮᱸ ᱠᱟᱱᱟ᱾ ᱛᱚ ᱞᱟᱹᱭ ᱟᱠᱚ ᱢᱟ ᱡᱟᱛᱨᱟ ᱟᱯᱰᱮᱴ ᱟᱹᱜᱩᱭ ᱢᱮ, ᱚᱠᱟ ᱚᱠᱟ ᱡᱟᱭᱜᱟ ᱨᱮ ᱦᱩᱭᱩᱜ ᱠᱟᱱᱟ ᱱᱩᱭ ᱡᱟᱛᱨᱟ ᱡᱟᱜᱽᱫᱷᱟᱞᱟ ᱨᱮᱱᱟᱜ᱾ ᱛᱚ ᱛᱮᱦᱮᱧ ᱫᱚ ᱦᱟᱸᱜ ᱚᱱᱞᱤ ᱯᱷᱟᱥᱴ ᱯᱨᱚᱛᱷᱚᱢ ᱥᱴᱮᱡᱽ ᱡᱟᱦᱟᱸ ᱨᱮ ᱦᱩᱭᱩᱜ ᱠᱟᱱᱟ ᱚᱱᱟ ᱨᱮᱱᱟᱜ ᱡᱟᱭᱜᱟ ᱨᱮᱱᱟᱜ ᱜᱮ ᱦᱟᱸᱜ ᱱᱮᱣᱛᱟ ᱜᱤᱨᱟᱹ ᱞᱤᱧ ᱥᱮᱴᱮᱨ ᱟᱠᱟᱫᱼᱟ᱾ ᱟᱨ ᱯᱩᱨᱟᱹ ᱟᱯᱰᱮᱴ ᱫᱚ ᱦᱟᱸᱜ ᱫᱚᱥᱟᱨ ᱵᱷᱤᱰᱤᱭᱳ ᱨᱮᱵᱚᱱ ᱧᱟᱢ ᱫᱟᱲᱮᱭᱟᱜᱼᱟ ᱟᱹᱰᱤ ᱩᱥᱟᱹᱨᱟ᱾ ᱫᱚᱥᱟᱨ ᱵᱷᱤᱰᱤᱭᱳ ᱢᱮᱱᱫᱚ ᱜᱟᱯᱟ ᱨᱮᱱᱟᱜ ᱵᱷᱤᱰᱤᱭᱳ ᱨᱮᱵᱚᱱ ᱧᱮᱞ ᱫᱟᱲᱮᱭᱟᱜᱼᱟ᱾ ᱛᱚ ᱱᱚᱣᱟ ᱵᱷᱤᱰᱤᱭᱳ ᱡᱟᱦᱟᱸ ᱠᱚᱯᱮ ᱧᱮᱞᱮᱫ ᱛᱟᱵᱚᱱᱟ, ᱫᱚᱥᱟᱨ ᱵᱷᱤᱰᱤᱭᱳ ᱦᱚᱸ ᱱᱤᱦᱟᱹᱛ ᱧᱮᱞ ᱛᱟᱵᱚᱱ ᱯᱮ, ᱯᱩᱨᱟᱹ ᱟᱯᱰᱮᱴ ᱯᱮ ᱧᱟᱢ ᱫᱟᱲᱮᱭᱟᱜᱼᱟ᱾ ᱛᱚ ᱢᱟᱥᱮ ᱴᱷᱟᱢᱯᱩ ᱵᱟᱹᱵᱩ, ᱪᱟᱹᱞᱩ ᱟᱠᱚ ᱛᱟᱞᱟᱝ ᱢᱮ ᱮᱠᱚ ᱥᱟᱶᱛᱮ ᱱᱩᱠᱩ ᱫᱤᱥᱚᱢ ᱯᱮᱲᱟ ᱦᱚᱲ ᱱᱚᱣᱟ ᱨᱟᱹᱥᱠᱟᱹ ᱠᱷᱚᱵᱚᱨ ᱞᱟᱹᱭ ᱟᱠᱚ ᱛᱟᱞᱟᱝ ᱢᱮ᱾ ᱛᱚ ᱴᱷᱤᱠ ᱜᱮᱭᱟ, ᱫᱮᱞᱟ ᱵᱚᱱ ᱟᱸᱡᱚᱢ ᱞᱮᱜᱮ᱾ ᱥᱮᱴᱮᱨᱮᱱᱟᱭ, ᱥᱮᱴᱮᱨᱮᱱᱟᱭ, ᱨᱟᱹᱥᱠᱟᱹ ᱜᱮ ᱜᱩᱞᱞᱩ ᱥᱮᱴᱮᱨᱮᱱᱟᱭ᱾ ᱡᱟᱢᱤᱨᱰᱤᱦᱟ ᱯᱷᱩᱴᱵᱚᱞ ᱴᱩᱨᱱᱟᱢᱮᱱᱴ ᱯᱷᱟᱭᱱᱟᱞ ᱥᱟᱶᱛᱮ ᱧᱮᱞ ᱧᱟᱢᱟᱵᱚᱱ ᱢᱤᱫ ᱧᱤᱫᱟᱹ ᱥᱟᱱᱛᱟᱞᱤ ᱜᱟᱭᱟᱱ ᱡᱟᱛᱨᱟ ᱡᱟᱜᱽᱫᱷᱟᱞᱟ, ᱡᱟᱛᱨᱟ ᱡᱟᱜᱽᱫᱷᱟᱞᱟ, ᱞᱚᱪᱷᱢᱚᱱ ᱥᱚᱨᱮᱱ ᱞᱚᱪᱷᱢᱚᱱ ᱢᱩᱨᱢᱩ ᱱᱟᱭᱤᱴ ᱫᱷᱟᱢᱟᱠᱟ᱾ ᱢᱟ ᱮᱱᱠᱷᱟᱱ ᱛᱚᱵᱮ ᱥᱩᱨ ᱥᱟᱺᱜᱤᱧ ᱨᱮᱱ ᱡᱟᱛᱨᱟ ᱧᱮᱞ ᱯᱮᱲᱟ ᱦᱚᱲ ᱠᱚ ᱟᱞᱚᱵᱚᱱ ᱦᱤᱲᱤᱧ ᱢᱟ, ᱦᱤᱡᱩᱜ ᱠᱟᱱ ᱤᱝᱨᱮᱡᱤ ᱢᱟᱹᱦᱤᱛ 17/1/2024 ᱵᱩᱫᱷᱵᱟᱨ ᱥᱤᱸᱜᱟᱹᱲ 10:30 ᱵᱟᱡᱮ ᱚᱠᱛᱚ ᱠᱷᱚᱱ᱾ ᱩᱫᱩᱜ ᱥᱚᱫᱚᱨᱟᱭ ᱞᱚᱪᱷᱢᱚᱱ ᱥᱚᱨᱮᱱ ᱞᱚᱪᱷᱢᱚᱱ ᱢᱩᱨᱢᱩ ᱱᱟᱭᱤᱴ ᱫᱷᱟᱢᱟᱠᱟ᱾ ᱱᱮᱥ ᱨᱮᱱᱟᱜ ᱥᱚᱨᱮᱥ ᱠᱷᱚᱱ ᱥᱚᱨᱮᱥ ᱢᱤᱫ ᱥᱟᱶᱛᱟᱞᱤ ᱜᱟᱭᱟᱱ ᱯᱚᱛᱚᱵ ᱚᱱᱚᱞᱤᱭᱟᱹ ᱢᱟᱱ ᱞᱚᱪᱷᱢᱚᱱ ᱢᱩᱨᱢᱩ ᱜᱚᱢᱠᱮ ᱛᱟᱹᱠᱤᱱᱟᱜ ᱱᱮᱥ ᱨᱮᱱᱟᱜ ᱥᱚᱨᱮᱥ ᱠᱷᱚᱱ ᱥᱚᱨᱮᱥ ᱥᱩᱯᱟᱨᱦᱤᱴ ᱥᱟᱱᱛᱟᱞᱤ ᱜᱟᱭᱟᱱ ᱯᱚᱛᱚᱵ ᱜᱤᱫᱤ ᱢᱮᱞᱮ ᱢᱮᱞᱮ ᱠᱚᱭᱮᱞ ᱦᱟᱨ ᱰᱟᱞᱮ, ᱜᱤᱫᱤ ᱢᱮᱞᱮ ᱢᱮᱞᱮ ᱠᱚᱭᱮᱞ ᱦᱟᱨ ᱰᱟᱞᱮ᱾ ᱴᱷᱟᱶ ᱡᱟᱢᱩᱨᱰᱤᱦᱟ, ᱯᱳᱥᱴ ᱚᱯᱷᱤᱥ ᱠᱩᱱᱰᱩᱞᱤᱭᱟ, ᱵᱷᱟᱭᱟ ᱵᱤᱥᱩᱭ, ᱢᱚᱭᱩᱨᱵᱷᱚᱸᱡᱽ, ᱩᱲᱤᱥᱥᱟ᱾ ᱢᱟ ᱮᱱᱠᱷᱟᱱ ᱛᱚᱵᱮ ᱥᱟᱱᱟᱢ ᱠᱚᱵᱚᱱ ᱜᱩᱞᱞᱟᱹᱣ ᱥᱮᱴᱮᱨᱚᱜ ᱢᱟ᱾ VIP 120 ᱴᱟᱠᱟ, ᱥᱯᱮᱥᱟᱞ 100 ᱴᱟᱠᱟ ᱟᱨ ᱫᱷᱟᱹᱨᱛᱤ ᱚᱨᱜᱩᱢ ᱠᱩᱞᱤ ᱨᱮᱫᱚ ᱢᱟᱛᱨᱚ 70 ᱴᱟᱠᱟ ᱥᱩᱢᱩᱝ᱾ ᱢᱟ ᱮᱱᱠᱷᱟᱱ ᱛᱟᱵᱚᱱ ᱥᱚᱦᱚᱨ ᱥᱮᱴᱮᱨᱚᱜ ᱢᱟ ᱡᱟᱛᱨᱟ ᱧᱮᱧᱮᱞ ᱞᱟᱹᱜᱤᱫ ᱡᱟᱹᱢᱤᱰᱤᱦᱟᱹ ᱯᱷᱩᱴᱵᱚᱞ ᱰᱟᱹᱦᱤ ᱛᱮ᱾ ᱛᱚ ᱱᱚᱣᱟ ᱨᱟᱹᱥᱠᱟᱹ ᱠᱷᱚᱵᱚᱨ ᱯᱮ ᱟᱸᱡᱚᱢ ᱠᱮᱫ ᱛᱟᱵᱚᱱᱟ᱾ ᱛᱚ ᱱᱤᱦᱟᱹᱛᱤ ᱱᱚᱣᱟ ᱥᱩᱨ ᱥᱩᱯᱩᱨ ᱡᱟᱦᱟᱸ ᱛᱤᱱᱟᱹᱜ ᱢᱮᱱᱟᱜ ᱯᱮ ᱛᱟᱵᱚᱱᱟ, ᱱᱤᱦᱟᱹᱛᱤ ᱯᱮ ᱥᱮᱴᱮᱨᱚᱜ ᱛᱟᱵᱚᱱᱟ᱾ ᱟᱨ ᱱᱩᱭ ᱡᱟᱛᱨᱟ ᱡᱟᱜᱽᱫᱷᱟᱞᱟ, ᱱᱩᱭ ᱜᱤᱫᱤ, ᱡᱟᱦᱟᱸᱭ ᱜᱤᱫᱤ ᱠᱟᱱᱟᱭ, ᱞᱮᱦᱮ ᱵᱟᱵᱟ, ᱦᱮᱸ ᱥᱮ, ᱩᱱᱤ ᱱᱤᱦᱟᱹᱛᱤ ᱵᱚᱱ ᱧᱮᱞ ᱵᱚᱱ ᱪᱟᱞᱟᱜ ᱢᱟ᱾ ᱟᱨ ᱱᱚᱣᱟ ᱡᱟᱛᱨᱟ ᱡᱟᱜᱽᱫᱷᱟᱞᱟ ᱨᱮᱱᱟᱜ ᱯᱨᱚᱛᱷᱚᱢ ᱥᱴᱮᱡᱽ ᱠᱟᱱ ᱛᱟᱭᱟ, ᱪᱮᱫ ᱞᱮᱠᱟ ᱦᱩᱭᱩᱜ ᱠᱟᱱᱟ ᱵᱟᱝ ᱦᱩᱭᱩᱜ ᱠᱟᱱᱟ, ᱦᱮᱸ ᱥᱮ, ᱱᱤᱦᱟᱹᱛᱤ ᱵᱚᱱ ᱥᱮᱴᱮᱨᱚᱜ ᱢᱟ᱾ ᱛᱚ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱱᱤᱝᱠᱟᱹ ᱜᱮ, ᱫᱚᱥᱟᱨ ᱵᱷᱤᱰᱤᱭᱳ ᱨᱮᱵᱚᱱ ᱧᱟᱯᱟᱢᱟ᱾ ᱟᱨ ᱡᱟᱦᱟᱸ ᱛᱤᱱᱟᱹᱜ ᱪᱮᱱᱮᱞ ᱯᱮ ᱱᱟᱣᱟ ᱜᱮ ᱛᱟᱦᱮᱱᱟ, ᱪᱮᱱᱮᱞ ᱥᱟᱵᱥᱠᱨᱟᱭᱤᱵ ᱟᱞᱚ ᱯᱮ ᱦᱤᱲᱤᱧ ᱛᱟᱵᱚᱱᱟ᱾ ᱟᱨ ᱱᱚᱜᱼᱚ ᱱᱚᱝᱠᱟ ᱜᱮ ᱫᱚᱥᱟᱨ ᱟᱯᱰᱮᱴ ᱤᱧ ᱟᱹᱜᱩ ᱠᱟᱛᱮ ᱤᱧ ᱥᱮᱴᱮᱨᱚᱜ ᱠᱟᱱᱟ᱾ ᱛᱚ ᱥᱟᱱᱟᱢ ᱠᱚ ᱛᱟᱦᱮᱱ ᱠᱟᱱᱟ ᱟᱹᱞᱤᱧ ᱯᱟᱦᱴᱟ ᱥᱮᱱ ᱠᱷᱚᱱ ᱫᱚ ᱢᱩᱪᱟᱹᱫ ᱡᱚᱦᱟᱨ᱾